ᱯᱩᱨᱟᱹ ᱥᱟᱯᱷᱟ ᱫᱟᱜ ᱟᱹᱰᱤ ᱥᱟᱯᱷᱟ ᱫᱟᱜ ᱠᱟᱱᱟ, ᱦᱳᱭ, ᱤᱧ ᱧᱮᱞ ᱮᱫᱟ, ᱟᱹᱰᱤ ᱥᱟᱯᱷᱟ᱾ ᱯᱷᱤᱞᱴᱟᱨ ᱦᱚᱸ ᱵᱟᱝ ᱡᱟᱹᱨᱩᱲᱟ᱾ ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱮᱦᱮᱧ ᱫᱚ ᱥᱳᱱᱤᱛᱯᱩᱨ ᱰᱤᱥᱴᱨᱤᱠᱴ ᱨᱮᱭᱟᱜ ᱦᱩᱜᱽᱨᱟᱹᱡᱩᱞᱤ ᱪᱟᱞᱟᱜ ᱞᱟᱹᱜᱤᱫ ᱞᱮ ᱥᱟᱯᱲᱟᱣ ᱟᱠᱟᱱᱟ᱾ ᱛᱚᱵᱮ ᱱᱤᱛᱚᱜ ᱫᱚ ᱨᱟᱣᱛᱟ ᱪᱟᱹᱨᱟᱹᱞᱤ ᱞᱮ ᱛᱤᱭᱟᱹᱜ ᱠᱮᱫᱟ, ᱟᱨ ᱱᱤᱛᱚᱜ ᱫᱚ ᱛᱮᱡᱽᱯᱩᱨ ᱨᱳᱰ ᱛᱮᱜᱮ ᱞᱮ ᱥᱮᱱ ᱤᱫᱤᱜᱼᱟ᱾ ᱱᱤᱛ ᱫᱚ ᱦᱩᱜᱽᱨᱟᱹᱡᱩᱞᱤ ᱵᱟᱡᱟᱨ ᱥᱩᱨ ᱨᱮ ᱢᱮᱱᱟᱜ ᱞᱮᱭᱟ ᱟᱨ ᱫᱟᱜ ᱮ ᱧᱟᱢ ᱠᱮᱫ ᱞᱮᱭᱟ, ᱚᱱᱟᱛᱮ ᱱᱚᱣᱟ ᱜᱟᱹᱰᱤ ᱨᱮ ᱢᱟᱱᱮ ᱛᱤᱨᱯᱚᱞ ᱞᱮ ᱛᱚᱞᱮᱫ ᱠᱟᱱᱟ, ᱮᱱᱛᱮ ᱵᱟᱠᱷᱟᱱ ᱢᱟᱞᱮ ᱞᱚᱦᱚᱫ ᱪᱟᱵᱟᱜᱼᱟ᱾ ᱟᱫᱚ ᱱᱚᱜᱼᱚᱭ ᱴᱷᱟᱢᱟ ᱴᱷᱟᱢ ᱠᱚ ᱛᱚᱞᱮᱫ ᱠᱟᱱ ᱛᱟᱞᱮᱭᱟ ᱜᱟᱹᱰᱤ ᱨᱮ ᱛᱤᱨᱯᱚᱞ᱾ ᱟᱫᱚ ᱛᱚᱞ ᱥᱟᱹᱛ ᱱᱟ ᱫᱮᱱ ᱠᱚ, ᱩᱱᱠᱩ ᱦᱟᱱᱛᱮ ᱨᱮ ᱟᱫᱚᱢ ᱦᱚᱲ ᱫᱚᱠᱚ ᱛᱚᱜ ᱠᱟᱱᱟ᱾ ᱱᱤᱛ ᱫᱚ ᱱᱚᱜᱼᱚᱭ ᱥᱨᱤᱱᱚᱜᱚᱨ ᱞᱮ ᱛᱤᱭᱳᱜ ᱠᱮᱫᱟ, ᱟᱨ ᱥᱨᱤᱱᱚᱜᱚᱨ ᱨᱮᱞᱮ ᱦᱮᱡ ᱥᱮᱴᱮᱨ ᱮᱱᱟ, ᱟᱨ ᱱᱚᱜᱼᱚᱭ ᱜᱟᱹᱰᱤ ᱠᱷᱚᱱ ᱞᱮ ᱯᱷᱮᱰ ᱮᱱᱟ᱾ ᱚᱵᱚᱥᱥᱳᱭ ᱱᱚᱣᱟᱴᱟᱜ ᱰᱟᱦᱟᱨ ᱛᱮᱞᱮ ᱪᱟᱞᱟᱜᱼᱟ, ᱜᱟᱹᱰᱤ ᱵᱟᱝ ᱪᱟᱞᱟᱜ ᱤᱭᱟᱹᱛᱮ ᱱᱚᱰᱮ ᱢᱮᱱᱟᱜ ᱞᱮᱭᱟ, ᱱᱚᱰᱮ ᱜᱮᱞᱮ ᱠᱷᱚᱱ ᱞᱮ ᱛᱟᱲᱟᱢ ᱤᱫᱤᱭᱟ᱾ ᱩᱱᱠᱩ ᱟᱭᱢᱟ ᱦᱚᱲ ᱯᱷᱮᱰ ᱡᱟᱨᱣᱟᱭᱮᱱᱟᱞᱮ, ᱟᱨ ᱱᱤᱛᱚᱜ ᱫᱚᱞᱮ ᱛᱟᱲᱟᱢ ᱛᱮᱞᱮ ᱪᱟᱞᱟᱜᱼᱟ᱾ ᱡᱟᱦᱟᱸ ᱞᱮᱠᱟ ᱛᱮᱞᱮ ᱥᱮᱴᱮᱨ ᱮᱱᱟ, ᱫᱟᱜ ᱦᱚᱸ ᱫᱟᱜ, ᱟᱹᱰᱤ ᱠᱚᱥᱴᱚ, ᱫᱟᱜ ᱫᱟᱜ ᱛᱮᱜᱮ ᱞᱮ ᱦᱮᱡ ᱮᱱᱟ ᱟᱨ ᱱᱚᱰᱮ ᱦᱮᱡ ᱠᱮᱫᱟ᱾ ᱪᱤᱞᱤ ᱡᱚᱢ ᱫᱟ? ᱦᱩᱠᱨᱟᱹᱡᱩᱞᱤ ᱨᱮᱭᱟᱜ ᱱᱚᱣᱟ ᱥᱨᱤᱱᱚᱜᱚᱨ ᱟᱛᱳ ᱨᱮ ᱦᱮᱡ ᱠᱟᱛᱮ ᱤᱧ ᱨᱮ ᱢᱟᱨᱮ ᱯᱟᱨᱴᱱᱟᱨᱤᱧ ᱧᱟᱢ ᱠᱮᱫᱮᱭᱟ᱾ ᱩᱱᱤ ᱫᱚ ᱟᱞᱮ ᱴᱷᱮᱡ ᱜᱮ ᱟᱹᱰᱤ ᱟᱭᱢᱟ ᱫᱤᱱᱮ ᱛᱟᱦᱮᱸ ᱠᱟᱱᱟ ᱟᱞᱮ ᱥᱮᱫ ᱨᱮ᱾ ᱟᱨ 15-20 ᱵᱚᱪᱷᱚᱨ ᱜᱟᱱ᱾ ᱟᱨ ᱱᱤᱛᱚᱜ ᱫᱚ ᱱᱩᱭᱟᱜ ᱢᱟᱨᱮ ᱡᱟᱭᱜᱟ ᱨᱤᱧ ᱦᱮᱡ ᱮᱱᱟ᱾ ᱧᱟᱯᱟᱢ ᱠᱮᱫᱮᱭᱟ᱾ ᱟᱫᱚ ᱱᱚᱰᱮ ᱦᱮᱡ ᱠᱟᱛᱮ ᱪᱮᱫ ᱞᱮᱠᱟᱢ ᱟᱹᱭᱠᱟᱹᱣ ᱫᱟ? ᱚᱱᱮ ᱚᱱᱠᱟ ᱜᱮ᱾ ᱢᱚᱡᱽ ᱜᱮ? ᱦᱮᱸ᱾ ᱢᱚᱡᱽ ᱜᱮᱢ ᱟᱹᱭᱠᱟᱹᱣ ᱫᱟ ᱵᱟᱝ? ᱦᱮᱸ᱾ ᱟᱫᱚ ᱟᱞᱮ ᱥᱮᱫ ᱮᱢ ᱪᱟᱞᱟᱜᱼᱟ ᱥᱮ ᱵᱟᱝ? ᱚᱸᱰᱮ ᱦᱚᱸ ᱠᱚᱭᱚᱜ᱾ ᱚᱸᱰᱮ ᱠᱚᱭᱚᱜ ᱢᱮ᱾ ᱟᱞᱮ ᱥᱮᱫ ᱮᱢ ᱪᱟᱞᱟᱜᱼᱟ ᱥᱮ ᱵᱟᱝ? ᱪᱟᱞᱟᱜ ᱫᱚ ᱪᱟᱞᱟᱜ ᱜᱮ᱾ ᱯᱮᱲᱟ ᱦᱚᱲᱚᱜ? ᱦᱮᱸ᱾ ᱦᱮᱸ᱾ ᱟᱫᱚ ᱦᱚᱸ ᱩᱱᱠᱤᱱ ᱢᱮᱱᱟᱜ ᱠᱤᱱᱟᱹ᱾ ᱚ᱾ ᱟᱫᱚ ᱟᱯᱮᱭᱟᱜ ᱟᱹᱛᱩ ᱫᱚ ᱱᱚᱣᱟ ᱠᱟᱱ ᱜᱮᱭᱟ? ᱦᱮᱸ᱾ ᱴᱷᱤᱠ ᱜᱮᱭᱟ᱾ ᱦᱩᱜᱽᱨᱟᱹᱡᱩᱞᱤ ᱥᱨᱤᱱᱚᱜᱚᱨ ᱨᱮᱭᱟᱜ ᱠᱩᱧ ᱤᱧ ᱧᱮᱞ ᱦᱚᱪᱚ ᱵᱚᱱᱟ᱾ ᱱᱚᱣᱟ ᱟᱹᱰᱤ ᱱᱤᱭᱩ ᱢᱚᱰᱮᱞ ᱠᱩᱧ ᱠᱟᱱᱟ ᱱᱚᱣᱟ ᱫᱚ᱾ ᱱᱚᱜᱼᱚᱭ ᱯᱮ ᱧᱮᱞ ᱮᱫᱟ, ᱟᱹᱰᱤ ᱢᱚᱡᱽ᱾ ᱦᱟᱱᱛᱮ ᱪᱮᱛᱟᱱ ᱨᱮᱭᱟᱜ ᱨᱤᱝ ᱫᱚ ᱛᱷᱚᱲᱟ ᱡᱩᱫᱟᱹ ᱧᱚᱜ ᱜᱮᱭᱟ ᱟᱨ ᱵᱷᱤᱛᱨᱤ ᱨᱮᱭᱟᱜ ᱨᱤᱝ ᱡᱩᱫᱟᱹ ᱜᱮᱭᱟ᱾ ᱟᱨ ᱟᱹᱰᱤ ᱫᱚ ᱵᱟᱝ ᱠᱷᱟᱸᱫᱽᱨᱤᱧᱟ, ᱧᱮᱞᱚᱜ ᱠᱟᱱᱟ ᱢᱚᱴᱟᱢᱩᱴᱤ 8 ᱯᱷᱩᱴ ᱜᱟᱱ ᱦᱩᱭᱩᱜᱼᱟ ᱯᱟᱥᱮᱡ, ᱥᱮ 6 ᱯᱷᱩᱴ ᱜᱟᱱ᱾ ᱟᱨ ᱫᱟᱜ ᱫᱚ ᱟᱹᱰᱤ ᱥᱟᱯᱷᱟ ᱜᱮᱭᱟ᱾ ᱟᱫᱚ ᱱᱚᱝᱠᱟᱱ ᱠᱩᱧ ᱫᱚ ᱯᱟᱥᱮᱡ ᱵᱟᱯᱮ ᱧᱮᱞ ᱠᱟᱫᱟ᱾ ᱱᱚᱰᱮ ᱵᱟᱨ ᱵᱚᱭᱦᱟ ᱢᱮᱱᱟᱜ ᱠᱤᱱᱟ, ᱩᱱᱠᱤᱱ ᱠᱩᱧᱟ᱾ ᱟᱪᱪᱷᱟ, ᱱᱚᱣᱟ ᱠᱩᱧ ᱵᱮᱱ ᱧᱮᱞ ᱠᱟᱜ ᱜᱮᱭᱟ ᱱᱚᱝᱠᱟᱱᱟᱜ ᱟᱵᱚ ᱥᱮᱫ ᱨᱮ? ᱵᱚᱨᱛᱚᱢᱟᱱ ᱦᱮᱡ ᱠᱟᱛᱮ ᱫᱚ ᱛᱤᱦᱤᱧ ᱜᱮ ᱱᱚᱰᱮ ᱜᱮ ᱯᱷᱟᱥᱴ, ᱠᱤᱱᱛᱩ ᱦᱟᱸᱰᱮ ᱟᱵᱚ ᱥᱮᱫ ᱫᱚ ᱱᱚᱝᱠᱟ ᱠᱩᱧ ᱫᱚ ᱵᱟᱹᱧ ᱧᱮᱞ ᱠᱟᱫᱟ᱾ ᱵᱟᱹᱱᱩᱜᱼᱟ, ᱦᱮᱸ᱾ ᱤᱧ ᱦᱚᱸ ᱢᱟᱱᱮ ᱟᱹᱰᱤ ᱠᱚᱱᱯᱷᱤᱭᱩᱡᱽ ᱤᱧ ᱟᱹᱭᱠᱟᱹᱣ ᱠᱟᱱ ᱛᱟᱦᱮᱱᱟ᱾ ᱦᱮᱸ᱾ ᱟᱪᱪᱷᱟ, ᱱᱚᱝᱠᱟ ᱵᱮᱲᱦᱟᱭ ᱛᱮᱫᱚ ᱪᱮᱫ ᱠᱚ ᱯᱟᱴᱮᱡ ᱟᱹᱪᱩᱨ ᱠᱟᱫᱟ? ᱟᱫᱚ ᱠᱩᱧ ᱠᱟᱱᱟ, ᱠᱤᱱᱛᱩ ᱤᱧ ᱫᱚ ᱵᱟᱹᱧ ᱵᱟᱲᱟᱭ ᱠᱟᱱ ᱛᱟᱦᱮᱱᱟ᱾ ᱛᱤᱨᱮ ᱫᱟᱜ ᱠᱚ ᱞᱩ ᱨᱟᱠᱟᱵᱟ, ᱟᱫᱚᱧ ᱜᱩᱱᱟᱹᱱ ᱫᱟ ᱪᱮᱫ ᱱᱟ ᱱᱚᱝᱠᱟᱛᱮ ᱨᱤᱝ ᱠᱚ ᱞᱟᱜᱟᱣᱟ ᱥᱮ ᱩᱱᱠᱩ ᱫᱚ᱾ ᱢᱟᱱᱮ ᱟᱹᱰᱤ ᱠᱚᱱᱯᱷᱤᱭᱩᱡᱽ ᱤᱧ ᱟᱹᱭᱠᱟᱹᱣ ᱠᱟᱱ ᱛᱟᱦᱮᱱᱟ᱾ ᱛᱤᱨᱮ ᱦᱮᱡ ᱠᱟᱛᱮ ᱧᱮᱞ ᱠᱮᱫᱟ, ᱛᱚᱵᱮ ᱡᱩᱫᱟᱹ ᱜᱮᱭᱟ᱾ ᱪᱮᱛᱟᱱ ᱨᱮᱫᱚ ᱢᱟᱱᱮ ᱢᱟᱫ ᱠᱟᱱᱟ ᱟᱨ ᱵᱷᱤᱛᱨᱤ ᱫᱚ ᱨᱤᱝ ᱠᱟᱱᱟ᱾ ᱯᱟᱠᱟ ᱨᱤᱝ᱾ ᱟᱫᱚ ᱪᱮᱫ ᱯᱷᱚᱨᱢᱩᱞᱟ ᱠᱟᱱ ᱠᱤᱱᱛᱩ ᱚᱱᱟ ᱵᱟᱹᱧ ᱵᱟᱲᱟᱭᱟ ᱤᱧ ᱦᱚᱸ᱾ ᱱᱚᱣᱟ ᱢᱤᱫᱴᱮᱡ ᱱᱟᱣᱟ ᱢᱚᱰᱮᱞ ᱠᱩᱧ ᱯᱟᱲᱟᱣᱱᱟ᱾ ᱞᱩ ᱞᱮᱜᱟᱭ ᱢᱮᱥᱮ, ᱪᱮᱫ ᱞᱮᱠᱟᱱᱟ ᱫᱟᱜ? ᱦᱮᱸ᱾ ᱯᱩᱨᱟᱹ ᱥᱟᱯᱷᱟ ᱫᱟᱜ ᱟᱹᱰᱤ ᱥᱟᱯᱷᱟ ᱫᱟᱜ ᱠᱟᱱᱟ, ᱦᱳᱭ, ᱧᱮᱞ ᱫᱟ, ᱟᱹᱰᱤ ᱥᱟᱯᱷᱟ᱾ ᱯᱷᱤᱞᱴᱟᱨ ᱦᱚᱸ ᱵᱟᱝ ᱡᱟᱹᱨᱩᱲᱟ᱾